ᱛᱚ ᱵᱚᱭᱦᱟ ᱠᱚ, ᱟᱹᱰᱤ ᱡᱳᱨᱥᱳᱨ ᱱᱟᱦᱟᱜ ᱱᱤᱛᱚᱜ ᱪᱷᱩᱴᱟᱹᱣ ᱟᱠᱟᱱ ᱛᱟᱵᱚᱱᱟ ᱠᱚ ᱱᱚᱰᱮ᱾ ᱦᱳᱭ, ᱱᱩᱭ ᱫᱚ ᱟᱹᱰᱤ ᱢᱟᱱᱮ ᱮᱠᱥᱯᱮᱨᱤᱭᱮᱱᱥ ᱵᱟᱞᱟ ᱧᱚᱜ ᱜᱮ ᱛᱟᱵᱚᱱᱟᱭ ᱱᱩᱭ ᱫᱚ, ᱵᱩᱡᱷᱟᱹᱣ᱾ ᱵᱟᱨᱭᱟ ᱫᱟᱫᱟ ᱛᱟᱹᱠᱤᱱ ᱟᱹᱰᱤ ᱡᱳᱨᱥᱳᱨ ᱵᱷᱩᱥᱟᱹ ᱠᱤᱱ ᱪᱷᱩᱴᱟᱹᱣ ᱟᱠᱟᱱᱟ᱾ ᱥᱟᱱᱟᱢ ᱠᱚ ᱡᱚᱦᱟᱨ ᱜᱮ, ᱤᱧ ᱜᱮ ᱵᱤᱡᱩ, ᱟᱨ ᱵᱤᱡᱩ ᱢᱟᱨᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱚ ᱵᱚᱭᱦᱟ ᱠᱚ, ᱪᱮᱫ ᱞᱮᱠᱟ ᱢᱮᱱᱟᱜ ᱯᱮᱭᱟ? ᱟᱥᱟ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱛᱚ ᱜᱟᱛᱮ ᱠᱚ, ᱠᱤᱪᱷᱩ ᱫᱤᱱ ᱯᱩᱨᱵᱚ ᱨᱮ ᱥᱟᱭᱠᱞᱳᱱ ᱫᱟᱱᱟ ᱢᱤᱫᱴᱟᱝ ᱦᱮᱡ ᱞᱮᱱ ᱛᱟᱵᱚᱱᱟ᱾ ᱩᱱ ᱡᱚᱠᱷᱚᱱ ᱟᱹᱰᱤ ᱜᱟᱱᱮ ᱫᱟᱜ ᱡᱟᱹᱯᱩᱫ ᱠᱮᱜᱼᱟ᱾ ᱚᱱᱟ ᱫᱟᱜ ᱡᱟᱹᱯᱩᱫ ᱨᱮᱜᱮ ᱟᱞᱮ ᱞᱟᱛᱟᱨ ᱴᱚᱞᱟ ᱥᱮᱫ ᱨᱮ ᱢᱤᱫᱴᱟᱝ ᱯᱳᱞᱳ ᱢᱟᱫ ᱛᱮᱞᱮ ᱯᱳᱞᱳ ᱞᱮᱜᱼᱟ᱾ ᱜᱟᱹᱰᱭᱟᱹ ᱥᱮᱫ ᱪᱟᱞᱟᱜ ᱞᱟᱹᱜᱤᱫ ᱢᱤᱫᱴᱟᱝ ᱯᱳᱞᱳ ᱞᱮ ᱵᱮᱱᱟᱣ ᱞᱮᱜᱼᱟ ᱢᱟᱫ ᱛᱮ, ᱚᱱᱟᱜᱮ ᱨᱟᱹᱯᱩᱫ ᱟᱠᱟᱫ ᱛᱟᱞᱮᱭᱟ᱾ ᱛᱚ ᱚᱱᱟᱜᱮ ᱱᱟᱦᱟᱜ ᱟᱹᱛᱩ ᱨᱮᱞᱮ ᱨᱚᱯᱚᱲ ᱵᱟᱲᱟᱭᱮᱱᱟᱞᱮ ᱠᱚᱲᱟ ᱠᱚ᱾ ᱛᱟᱨᱯᱚᱨᱮ ᱚᱱᱟ ᱯᱳᱞᱳ ᱜᱮ ᱱᱟᱦᱟᱜ ᱞᱮ ᱵᱮᱱᱟᱣ ᱥᱚᱡᱷᱮᱭᱟ, ᱫᱩᱥᱨᱟᱹ ᱨᱤᱯᱮᱭᱟᱨᱤᱝ ᱡᱚᱜᱟᱲ ᱱᱟᱦᱟᱜ, ᱱᱟᱣᱟ ᱯᱳᱞᱳ ᱞᱮ ᱵᱮᱱᱟᱣᱟ, ᱨᱤᱯᱮᱭᱟᱨᱤᱝ ᱫᱚ ᱵᱟᱝ, ᱱᱟᱣᱟ ᱱᱟᱦᱟᱜ ᱞᱮ ᱵᱮᱱᱟᱣᱟ᱾ ᱦᱮᱸ, ᱛᱚ ᱚᱱᱟ ᱵᱷᱤᱰᱤᱭᱳ ᱜᱮ ᱱᱟᱦᱟᱜ ᱟᱹᱜᱩ ᱠᱟᱛᱮ ᱦᱤᱡᱩᱜ ᱠᱟᱱ ᱛᱟᱵᱚᱱᱟ᱾ ᱛᱚ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱚᱱᱟ ᱯᱳᱞᱳ ᱪᱮᱫ ᱞᱮᱠᱟ ᱞᱮ ᱵᱮᱱᱟᱣᱟ, ᱚᱱᱟ ᱡᱟᱭᱜᱟ ᱚᱠᱟᱨᱮ, ᱚᱱᱟ ᱠᱚ ᱡᱚᱛᱚ ᱤᱧ ᱫᱮᱠᱷᱟᱣ ᱟᱯᱮ ᱛᱟᱵᱚᱱᱟ᱾ ᱛᱚ ᱪᱚᱞᱚ ᱵᱚ, ᱚᱱᱟ ᱡᱟᱭᱜᱟ ᱵᱚ ᱪᱟᱞᱟᱣ ᱞᱮᱱ ᱜᱮ᱾ ᱛᱚ ᱵᱚᱭᱦᱟ ᱠᱚ, ᱟᱹᱰᱤ ᱡᱳᱨᱥᱳᱨ ᱱᱟᱦᱟᱜ ᱱᱤᱛᱚᱜ ᱪᱷᱩᱴᱟᱹᱣ ᱟᱠᱟᱱ ᱛᱟᱵᱚᱱᱟ ᱠᱚ᱾ ᱱᱚᱰᱮ ᱠᱚᱲᱟ ᱠᱚᱠᱚ ᱪᱷᱩᱴᱟᱹᱣ ᱟᱠᱟᱱᱟ, ᱛᱚᱞ ᱵᱟᱲᱟ ᱠᱚ, ᱱᱚᱜᱼᱚ ᱱᱚᱝᱠᱟ ᱢᱟᱫ ᱠᱚ, ᱢᱟᱱᱮ ᱵᱤᱥᱲᱤ ᱵᱟᱲᱟ ᱤᱭᱟᱹ ᱠᱟᱛᱮ, ᱯᱟᱲᱟᱜ ᱵᱟᱲᱟ ᱠᱟᱛᱮ ᱞᱮ ᱞᱟᱜᱟᱣ ᱠᱮᱜᱼᱟ, ᱱᱚᱝᱠᱟ ᱞᱮ ᱵᱮᱱᱟᱣ ᱠᱮᱜᱼᱟ, ᱢᱟᱫ ᱯᱳᱞᱳ ᱞᱮ ᱵᱮᱱᱟᱣ ᱠᱮᱜᱼᱟ᱾ ᱟᱨ ᱯᱳᱞᱳ ᱱᱤᱛ ᱦᱚᱸ ᱟᱹᱣᱨᱤ ᱯᱷᱟᱭᱱᱟᱞᱚᱜ ᱜᱮ ᱛᱟᱵᱚᱱᱟ ᱱᱟᱦᱟᱜ᱾ ᱟᱨ ᱱᱚᱣᱟ ᱯᱳᱞᱳ ᱫᱚ ᱱᱟᱦᱟᱜ ᱱᱚᱜᱼᱚᱭ ᱡᱮ ᱢᱤᱫᱴᱮᱱ ᱵᱟᱛᱭᱟ ᱛᱟᱦᱮᱸ ᱠᱟᱱᱟ, ᱚᱱᱟ ᱵᱟᱛᱭᱟ ᱨᱮ ᱨᱟᱹᱯᱩᱫ ᱞᱮᱫ ᱛᱟᱵᱚᱱᱟᱭ᱾ ᱟᱨ ᱫᱩᱥᱨᱟᱹ ᱱᱟᱦᱟᱜ ᱚᱱᱟᱜᱮ᱾ ᱡᱟᱦᱟᱸᱢ ᱦᱚᱨᱚᱜ ᱟᱠᱟᱫ ᱦᱚᱨᱚᱜ ᱢᱮ᱾ ᱟᱹᱪᱩᱨ ᱢᱮ, ᱜᱟᱹᱰᱤ ᱜᱮ ᱵᱟᱝ᱾ ᱡᱮᱢᱚᱱ ᱴᱟᱸᱜᱟ ᱛᱮᱢ ᱦᱮᱲᱦᱮᱫᱟ, ᱦᱟᱹᱱᱤ ᱵᱷᱤᱰᱤᱭᱳ ᱧᱟᱢ ᱴᱟᱸᱜᱟ ᱵᱟᱞᱟ᱾ ᱚᱱᱟ ᱚᱱᱠᱟ ᱵᱷᱤᱰᱤᱭᱳ ᱠᱟᱱᱟ ᱛᱚ, ᱠᱩᱴᱨᱤ ᱴᱟᱸᱜᱟ ᱛᱮ ᱞᱟᱥᱴ ᱨᱮ ᱯᱟᱲᱟᱣ ᱦᱳᱭ, ᱱᱩᱭ ᱫᱚ ᱟᱹᱰᱤ ᱢᱟᱱᱮ ᱮᱠᱥᱯᱮᱨᱤᱭᱮᱱᱥ ᱵᱟᱞᱟ ᱧᱚᱜ ᱜᱮ ᱛᱟᱵᱚᱱᱟ ᱱᱩᱭ ᱫᱚ, ᱵᱩᱡᱷᱟᱹᱣ᱾ ᱴᱟᱸᱜᱟ ᱛᱮ ᱨᱮᱦᱚᱸ ᱱᱩᱭ ᱫᱚ ᱠᱟᱹᱢᱤ ᱫᱟᱲᱮᱭᱟᱜ ᱜᱮᱭᱟ᱾ ᱤᱧ ᱯᱩᱨᱟᱹᱧ ᱫᱮᱠᱷᱟᱣ ᱟᱯᱮ ᱠᱟᱱ ᱛᱟᱵᱚᱱᱟ᱾ ᱟᱨ ᱦᱟᱱᱠᱩ ᱦᱟᱱᱛᱮ ᱨᱮᱫᱚ ᱩᱱᱠᱩ ᱫᱚ ᱵᱟᱵᱮᱨ ᱠᱚ ᱵᱮᱱᱟᱣᱮᱫ ᱛᱟᱵᱚᱱᱟ, ᱩᱱᱠᱩ ᱚᱱᱛᱮ ᱨᱮᱫᱚ ᱯᱩᱱ ᱦᱚᱲᱟ ᱠᱚ᱾ ᱟᱨ ᱚᱱᱟ ᱨᱮᱭᱟᱜ ᱞᱤᱰᱤᱝ ᱤᱫᱤ ᱟᱠᱟᱫ ᱛᱟᱵᱚᱱᱟ ᱩᱱᱤ ᱠᱚᱲᱟ, ᱩᱱᱤ ᱡᱟᱦᱟᱸᱭ ᱯᱮ ᱧᱮᱞ ᱫᱟᱲᱮᱭᱟᱭ ᱠᱟᱱᱟ, ᱩᱱᱤ ᱚᱱᱛᱮ ᱨᱮ ᱵᱟᱵᱮᱨ ᱠᱚ ᱵᱮᱱᱟᱣ ᱦᱩᱭ ᱞᱮᱠᱷᱟᱱ ᱫᱚ ᱟᱡ ᱟᱹᱜᱩ ᱠᱟᱛᱮ ᱦᱤᱡᱩᱜ ᱠᱟᱱᱟᱭ ᱟᱨ ᱱᱚᱰᱮ ᱥᱟᱯᱞᱟᱭ ᱮᱢᱟ ᱠᱚ ᱠᱟᱱᱟ᱾ ᱟᱨ ᱱᱚᱛᱮ ᱨᱮ ᱢᱟᱨᱟᱝ ᱵᱟ ᱦᱚᱸ ᱟᱹᱰᱤ ᱡᱳᱨᱥᱳᱨ ᱛᱚᱞᱮ ᱪᱷᱩᱴᱟᱹᱣ ᱟᱠᱟᱱ ᱛᱟᱵᱚᱱᱟ᱾ ᱚᱱᱛᱮ ᱫᱚ ᱱᱟᱦᱟᱜ ᱫᱮᱠᱷᱤᱵᱟ ᱯᱚᱨᱮ, ᱱᱚᱛᱮ ᱵᱚᱱ ᱪᱷᱤᱸᱰᱟᱹᱣ ᱦᱚᱴᱚ ᱠᱟᱜ ᱜᱮ᱾ ᱱᱚᱣᱟ ᱫᱚ ᱱᱚᱣᱟ ᱴᱟᱭᱟᱨ ᱢᱮᱥᱟ ᱜᱮ ᱱᱚᱰᱮ ᱢᱤᱫᱴᱟᱝ ᱠᱟᱸᱠᱟ ᱵᱚ ᱴᱷᱚᱠᱟᱣᱟ᱾ ᱵᱩᱡᱷᱟᱹᱣ? ᱦᱟᱯᱮ, ᱦᱟᱯᱮ᱾ ᱳᱭ, ᱢᱚᱱᱤ ᱪᱮᱫ ᱮᱢ ᱛᱚᱞ ᱤᱫᱤᱭᱟ? ᱦᱟᱯᱮ, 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 ᱱᱩᱭ ᱛᱚᱞ ᱦᱩᱭ ᱞᱮᱱᱜᱮ᱾ ᱱᱩᱭ ᱠᱟᱹᱴᱤᱡ ᱦᱟᱯᱮ, ᱦᱟᱯᱮ᱾ ᱠᱟᱹᱴᱤᱡ ᱵᱚ ᱛᱩᱞ ᱧᱚᱜ ᱦᱚᱪᱚᱭᱟ, ᱵᱟᱝ? ᱜᱷᱟᱱᱴᱟ ᱵᱟᱵᱚ ᱞᱟᱜᱟᱣ ᱦᱟᱛᱟᱲᱟ? ᱚᱱᱟ ᱵᱚᱱ ᱛᱚᱞ ᱦᱩᱭ ᱞᱮᱱ ᱱᱟᱝ, ᱚᱱᱟ ᱫᱚᱵᱚ ᱞᱮᱵᱩᱞᱟ ᱱᱟᱦᱟᱜ᱾ ᱚᱱᱟ ᱚᱱᱩᱥᱟᱨ ᱵᱚᱱ ᱱᱚᱰᱮ ᱠᱷᱚᱱ ᱫᱚ ᱵᱟᱭ ᱦᱚᱥᱚᱫᱚᱜᱼᱟ ᱱᱟᱥᱮᱱᱟᱜ᱾ ᱴᱷᱚᱠᱟᱣ ᱟᱵᱚ ᱫᱚ ᱱᱚᱛᱮ ᱢᱮ᱾ ᱦᱮᱸ, ᱢᱟᱨᱟᱝᱟᱜ ᱴᱷᱚᱠᱟᱣ ᱯᱮ᱾ ᱜᱟᱱᱚᱜᱼᱟ, ᱜᱟᱱᱚᱜᱼᱟ ᱚᱱᱟᱜᱮ᱾ ᱠᱟᱹᱴᱤᱡ ᱴᱟᱸᱜᱟᱭᱟ᱾ ᱛᱟᱦᱞᱮ ᱫᱚ ᱠᱟᱹᱴᱤᱡ ᱚᱱᱚᱰᱮ, ᱚᱱᱚᱰᱮ᱾ 10-10 ᱵᱚᱱ ᱪᱟᱸᱫᱟᱭᱟ, ᱱᱚᱜᱼᱚ ᱱᱚᱝᱠᱟᱛᱮ ᱠᱟᱱᱴᱟ ᱵᱚ ᱞᱟᱜᱟᱣ ᱜᱮᱭᱟ᱾ ᱵᱩᱡᱽᱞᱮ? ᱫᱟᱢᱩ ᱵᱷᱟᱭ᱾ ᱳ ᱫᱟᱢᱩ᱾ ᱫᱟᱢᱩ ᱫᱟᱢ᱾ ᱫᱟᱢᱩ᱾ 3 ᱠᱤᱞᱳ ᱜᱟᱱ᱾ ᱦᱳᱭ᱾ ᱩᱱᱠᱩ ᱠᱩᱲᱤ ᱠᱚ ᱦᱟᱸᱜ ᱠᱚ ᱮᱜᱮᱨ ᱵᱟᱲᱟᱭ ᱜᱮᱭᱟ, ᱪᱮᱫ ᱦᱚᱸ ᱟᱞᱚᱢ ᱢᱮᱛᱟ ᱠᱚᱣᱟ, ᱵᱚᱥᱛᱟ ᱥᱟᱵ ᱠᱟᱛᱮ᱾ ᱵᱟᱝ ᱠᱚ ᱥᱟᱵᱚᱜᱼᱟ ᱥᱮ ᱡᱮ ᱟᱢ ᱦᱚᱸ᱾ ᱜᱟᱹᱰᱭᱟᱹ ᱨᱮᱢ ᱫᱚᱱ ᱜᱚᱫᱟ᱾ ᱦᱟᱱᱟ ᱪᱮᱛᱟᱱ ᱨᱮ ᱱᱚᱜᱼᱚ ᱱᱚᱣᱟ ᱴᱚᱠᱟᱣ ᱢᱮ, ᱤᱱᱟᱹᱠᱷᱟᱱ ᱢᱤᱫ ᱦᱚᱲ ᱡᱚᱵᱮ ᱠᱟᱱᱟ᱾ ᱢᱤᱫ ᱦᱚᱲ ᱡᱚᱵᱮ ᱠᱟᱱᱟ, ᱥᱩᱨᱩᱡ ᱠᱚ ᱞᱟᱴᱷᱟ᱾ ᱢᱟ, ᱨᱟᱠᱟᱵ ᱛᱟᱞᱟᱝ᱾ ᱦᱮᱸ᱾ ᱫᱩᱥᱨᱟᱹ᱾ ᱦᱩᱭᱩᱜᱼᱟ ᱥᱮ? ᱱᱚᱰᱮ ᱦᱚᱸ ᱟᱬᱜᱚᱱ ᱫᱚᱨᱠᱟᱨ᱾ ᱠᱟᱹᱴᱩᱵ ᱥᱟᱝ ᱥᱟᱵ ᱦᱚᱪᱚ ᱠᱚ ᱵᱟᱠᱷᱟᱱ ᱚᱨ ᱞᱟᱴᱷᱟ ᱠᱟᱱᱟ᱾ ᱛᱟᱦᱮᱸ ᱜᱮ ᱵᱟᱵᱟ᱾ ᱟᱫᱚ ᱥᱟᱢᱟᱜ ᱞᱮ᱾ ᱢᱟ, ᱱᱚᱣᱟ ᱵᱟᱹᱵᱤᱱ ᱵᱷᱤᱲᱟᱹᱣ ᱞᱮᱫ? ᱱᱚᱣᱟ ᱫᱚ ᱤᱱᱠᱟᱹ ᱜᱮ ᱵᱷᱤᱲᱟᱹᱜ᱾ ᱱᱚᱰᱮ ᱛᱟᱯᱟᱢ᱾ ᱵᱟᱵᱮᱨ ᱵᱟᱝ ᱛᱩᱫ ᱛᱟᱵᱚᱱᱟ᱾ ᱪᱷᱟᱲᱟ ᱪᱷᱟᱲᱟ ᱵᱚᱱ ᱛᱚᱞ᱾ ᱟᱨ ᱠᱟᱹᱴᱤᱡ ᱞᱟᱫᱮ ᱵᱤᱱ᱾ ᱦᱳᱭ, ᱱᱚᱣᱟ ᱚᱱᱛᱮ ᱠᱷᱚᱱ ᱯᱮᱨᱮᱡ ᱟᱹᱜᱩᱭ ᱵᱤᱱ᱾ ᱛᱩᱞ ᱜᱚᱫ ᱠᱟᱜ ᱵᱤᱱ᱾ ᱵᱟᱥ, ᱤᱫᱤ ᱵᱤᱱ᱾ ᱛᱟᱦᱮᱱᱚᱜ᱾ ᱵᱚᱭᱦᱟ ᱠᱚ, ᱫᱟᱠᱟ ᱨᱮᱸᱜᱮᱡ ᱠᱮᱫ ᱞᱮᱭᱟ ᱟᱨ ᱢᱟᱱᱮ ᱵᱤᱱᱟᱹ ᱡᱚᱢ ᱛᱮᱞᱮ ᱦᱮᱡ ᱞᱮᱱᱟ ᱟᱨ ᱱᱤᱛᱚᱜ ᱫᱚ ᱱᱟᱦᱟᱜ ᱫᱟᱠᱟ ᱡᱚᱢ ᱞᱮ ᱪᱟᱞᱟᱜ ᱠᱟᱱᱟ᱾ ᱤᱱᱟᱹ ᱯᱚᱨᱮ ᱦᱟᱸᱜ ᱫᱚᱥᱨᱟᱹ ᱞᱮ ᱦᱤᱡᱩᱜᱼᱟ, ᱠᱟᱹᱢᱤ ᱵᱟᱝ ᱪᱟᱵᱟ ᱟᱠᱟᱱ ᱜᱮᱭᱟ, ᱦᱟᱹᱱᱠᱩ ᱟᱨ ᱠᱚᱲᱟ ᱠᱚ ᱪᱷᱩᱴᱟᱹᱣ ᱟᱠᱟᱱ ᱜᱮᱭᱟ ᱠᱚ᱾ ᱛᱚ ᱫᱟᱠᱟ ᱨᱮᱸᱜᱮᱡ ᱠᱮᱫ ᱞᱮᱭᱟ, ᱚᱱᱟᱛᱮ ᱦᱟᱸᱜ ᱱᱤᱛᱚᱜ ᱞᱮ ᱢᱚᱱᱮ ᱟᱠᱟᱫ ᱞᱮ ᱡᱚᱛᱚ ᱦᱚᱲ ᱞᱮ ᱪᱟᱞᱟᱜᱼᱟ, ᱫᱟᱠᱟ ᱞᱮ ᱡᱚᱢ ᱟᱹᱜᱩᱭᱟ, ᱛᱟᱨᱯᱚᱨᱮ ᱫᱚᱥᱨᱟᱹ ᱞᱮ ᱦᱤᱡᱩᱜᱼᱟ, ᱛᱟᱨᱯᱚᱨᱮ ᱦᱟᱸᱜ ᱞᱮ ᱪᱷᱩᱴᱟᱹᱜᱼᱟ᱾ ᱛᱚ ᱪᱚᱞᱚ ᱵᱚ ᱫᱟᱠᱟ ᱵᱚ ᱡᱚᱢ ᱟᱹᱜᱩ ᱞᱮᱜᱮ, ᱛᱟᱨᱯᱚᱨᱮ ᱦᱟᱸᱜ ᱫᱚᱥᱨᱟᱹ ᱟᱨᱦᱚᱸ ᱵᱚ ᱧᱟᱯᱟᱢᱟ ᱱᱚᱰᱮ ᱜᱮ᱾ ᱞᱟᱸᱜᱟᱭᱟ᱾ ᱠᱩᱲᱤ ᱜᱟᱱ ᱟᱞᱚᱢ ᱥᱟᱵᱟ᱾ ᱤᱭᱟᱹ ᱥᱩᱯᱟᱨᱵᱷᱟᱭᱡᱟᱨ ᱠᱟᱱ ᱛᱟᱞᱮᱭᱟ, ᱦᱮᱸ? ᱢᱟᱱᱮ ᱠᱚᱭᱚᱜ ᱵᱟᱲᱟᱭᱮᱫᱼᱟ ᱠᱟᱹᱢᱤ ᱠᱚ ᱵᱮᱥ ᱦᱩᱭᱩᱜ ᱠᱟᱱᱟ ᱥᱮ ᱵᱟᱝᱟ᱾ ᱵᱟᱝ᱾ ᱟᱨ ᱠᱚᱲᱟ ᱠᱚ ᱟᱹᱰᱤ ᱡᱳᱨ ᱫᱟᱨᱮᱭᱟ ᱠᱚ ᱪᱷᱩᱴᱟᱹᱣ ᱠᱟᱱᱟ ᱠᱚ᱾ ᱩᱱᱠᱩ ᱦᱟᱱᱛᱮ ᱠᱚᱨᱮ ᱠᱚ ᱪᱷᱩᱴᱟᱹᱣ ᱠᱟᱱᱟ, ᱚᱱᱟ ᱠᱚᱨᱮ ᱡᱟᱦᱟᱸ ᱠᱚ ᱢᱟᱜ ᱩᱰᱩᱠᱮᱜᱼᱟ ᱠᱚ, ᱚᱱᱟ ᱠᱚ ᱜᱚᱦᱚᱲ ᱤᱫᱤ ᱠᱟᱛᱮ ᱢᱤᱫᱴᱮᱱ ᱡᱟᱭᱜᱟ ᱨᱮᱠᱚ ᱫᱚᱦᱚ ᱡᱟᱣᱨᱟᱭᱮᱫᱼᱟ ᱠᱚ᱾ ᱤᱱᱟᱹ ᱯᱚᱨᱮ ᱱᱟᱦᱟᱜ ᱚᱱᱟ ᱨᱚᱦᱚᱲ ᱞᱮᱱᱠᱷᱟᱱ ᱚᱱᱟ ᱵᱚ ᱟᱛᱟᱨᱟᱜᱼᱟ, ᱵᱟᱝᱠᱷᱟᱱ ᱚᱠᱚᱭ ᱠᱚ ᱤᱫᱤ ᱡᱚᱝᱟᱜ ᱟᱠᱚ ᱟᱫᱚ᱾ ᱛᱚ ᱵᱚᱭᱦᱟ ᱠᱚ, ᱱᱩᱠᱤᱱ ᱯᱮ ᱧᱮᱞ ᱫᱟᱲᱮᱭᱟᱠᱤᱱ ᱠᱟᱱ ᱛᱟᱵᱚᱱᱟ, ᱵᱟᱨᱭᱟ ᱫᱟᱫᱟ ᱛᱟᱹᱠᱤᱱ ᱟᱹᱰᱤ ᱡᱳᱨᱥᱳᱨ ᱵᱷᱩᱥᱟᱹ ᱠᱤᱱ ᱪᱷᱩᱴᱟᱹᱣ ᱟᱠᱟᱱᱟ᱾ ᱟᱨ ᱱᱚᱣᱟ ᱫᱚ ᱦᱩᱭᱩᱜ ᱠᱟᱱᱟ ᱢᱩᱨᱩᱢ, ᱟᱹᱰᱤ ᱥᱮᱫᱟᱭ ᱨᱮᱠᱚ ᱩᱵ ᱞᱮᱜᱼᱟ ᱠᱚ᱾ ᱟᱨ ᱱᱩᱭ ᱞᱮ ᱞᱟᱹᱭᱟᱫᱮ ᱛᱟᱦᱮᱸᱫ ᱴᱨᱟᱠᱴᱚᱨ ᱟᱹᱜᱩᱭ ᱛᱟᱵᱚᱱ ᱢᱮ, ᱴᱨᱟᱠᱴᱚᱨ ᱦᱚᱸ ᱵᱟᱭ ᱟᱹᱜᱩ ᱞᱮᱜᱼᱟ᱾ ᱚᱱᱟᱛᱮ ᱟᱡ ᱮᱠᱞᱟ ᱛᱮᱞᱮ ᱵᱷᱩᱥᱟᱹ ᱦᱚᱪᱚᱭᱮ ᱠᱟᱱᱟ᱾ ᱧᱮᱞ ᱛᱟᱵᱚᱱ ᱯᱮ ᱪᱮᱫ ᱞᱮᱠᱟᱭ ᱢᱮᱦᱱᱚᱛᱮᱜᱼᱟ᱾ ᱜᱚᱲᱚᱭᱟ᱾ ᱟᱨ ᱱᱚᱱᱛᱮ ᱨᱮ ᱠᱚᱲᱟ ᱠᱚᱯᱮ ᱧᱮᱞ ᱫᱟᱲᱮᱭᱟᱠᱚ ᱠᱟᱱ ᱛᱟᱵᱚᱱᱟ, ᱯᱩᱨᱟᱹ ᱡᱳᱨᱥᱳᱨ ᱠᱟᱹᱢᱤ ᱠᱚ ᱪᱷᱩᱴᱟᱹᱣ ᱠᱟᱱᱟ ᱠᱚ᱾ ᱱᱚᱜᱼᱚ ᱱᱚᱝᱠᱟ᱾ ᱛᱚ ᱵᱚᱭᱦᱟ ᱠᱚ, ᱦᱚᱞᱟ ᱢᱟ ᱠᱟᱹᱢᱤ ᱵᱟᱭ ᱪᱟᱵᱟ ᱞᱮᱱᱟ ᱟᱨ ᱯᱳᱞᱳ ᱦᱚᱸᱵᱚ ᱵᱮᱱᱟᱣ ᱞᱮᱜᱼᱟ, ᱯᱷᱟᱭᱱᱟᱞᱤ ᱵᱟᱵᱚ ᱵᱮᱱᱟᱣ ᱦᱩᱭ ᱞᱮᱫ ᱛᱟᱦᱮᱸᱫ, ᱯᱮ ᱧᱮᱞ ᱫᱟᱲᱮᱭᱟᱜ ᱠᱟᱱ ᱛᱟᱵᱚᱱᱟ ᱚᱱᱮ ᱚᱱᱛᱮ ᱨᱮ᱾ ᱟᱨᱦᱚᱸ ᱚᱱᱟ ᱨᱮᱭᱟᱜ ᱠᱟᱹᱢᱤ ᱵᱟᱹᱠᱤ ᱢᱮᱱᱟᱜ ᱜᱮᱭᱟ᱾ ᱛᱚ ᱛᱮᱦᱮᱧ ᱥᱮᱛᱟᱜ ᱥᱮᱛᱟᱜ ᱞᱮ ᱥᱮᱴᱮᱨ ᱟᱠᱟᱱᱟ᱾ ᱛᱮᱦᱮᱧ ᱦᱩᱭᱩᱜ ᱠᱟᱱᱟ 28 ᱛᱟᱹᱨᱤᱠᱷ᱾ ᱟᱨ ᱱᱚᱛᱮ ᱠᱷᱚᱱ ᱱᱩᱠᱩ ᱠᱚᱲᱟ ᱠᱚᱠᱚ ᱦᱮᱡ ᱵᱟᱲᱟᱜ ᱠᱟᱱ ᱜᱮ᱾ ᱱᱤᱛᱚᱜᱟᱜ ᱴᱟᱭᱤᱢ ᱦᱩᱭᱩᱜ ᱠᱟᱱᱟ 7ᱴᱟ 15 ᱜᱟᱱ ᱦᱩᱭᱱᱟ᱾ ᱟᱨ ᱱᱤᱱᱟᱹᱜ ᱜᱟᱱ ᱠᱚᱲᱟ ᱠᱚ ᱦᱮᱡ ᱟᱠᱟᱱᱟ, ᱩᱱᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱩᱱᱠᱩ ᱠᱚ ᱠᱟᱹᱢᱤ ᱵᱟᱲᱟᱭᱮᱫ ᱜᱮᱭᱟ ᱠᱚ᱾ ᱦᱚᱞᱟ ᱦᱚᱸ ᱵᱟᱞᱮ ᱜᱟᱹᱨᱤ ᱪᱟᱵᱟ ᱫᱟᱲᱮᱭᱟᱫᱟ ᱚᱱᱟ ᱥᱚᱲᱚᱠ ᱴᱟᱜ, ᱤᱱᱟᱹ ᱛᱮᱜᱮ ᱟᱹᱭᱩᱵ ᱮᱱᱟ, ᱫᱟᱜ ᱦᱚᱸ ᱦᱮᱡ ᱮᱱᱟ᱾ ᱤᱱᱟᱹ ᱯᱚᱨᱮ ᱞᱮ ᱫᱟᱹᱲ ᱪᱟᱵᱟ ᱠᱮᱫᱼᱟ ᱞᱮ ᱦᱟᱱᱛᱮ ᱱᱟᱛᱮ ᱵᱟ ᱵᱷᱚᱬᱡᱟ᱾ ᱵᱷᱚᱬᱡᱟ ᱯᱩᱨᱟᱹ ᱥᱟᱹᱣᱲᱤ ᱜᱚᱫ ᱠᱟᱛᱮ ᱦᱮᱡ ᱮᱱ ᱛᱟᱵᱚᱱᱟᱭ᱾ ᱟᱨ ᱱᱤᱛᱚᱜ ᱱᱟᱦᱟᱜ ᱡᱮᱛᱠᱤ ᱠᱟᱹᱢᱤ ᱵᱟᱹᱠᱤ ᱢᱮᱱᱟᱜᱼᱟ, ᱚᱱᱟ ᱠᱚ ᱱᱟᱦᱟᱜ ᱠᱟᱹᱢᱤ ᱦᱩᱭᱩᱜᱼᱟ᱾ ᱪᱚᱞᱚ ᱵᱚ ᱚᱱᱟ ᱠᱚᱜᱮ ᱵᱚᱱ ᱧᱮᱞ ᱥᱟᱸᱜᱮᱭᱟ᱾ ᱦᱮᱸ, ᱱᱚᱜᱼᱚ ᱱᱚᱝᱠᱟ ᱯᱳᱞᱳ ᱵᱮᱱᱟᱣ ᱦᱩᱭᱮᱱ ᱛᱟᱵᱚᱱᱟ᱾ ᱟᱨ ᱱᱚᱣᱟ ᱨᱮᱭᱟᱜ ᱠᱟᱹᱢᱤ ᱦᱚᱸ ᱢᱮᱱᱟᱜ ᱜᱮᱭᱟ᱾ ᱱᱚᱣᱟ ᱥᱟᱭᱤᱰ ᱛᱮ ᱦᱩᱱᱟᱹᱝ ᱥᱟᱯᱳᱨᱴᱤᱝ ᱞᱮᱠᱟ ᱱᱚᱝᱠᱟᱛᱮ ᱟᱨᱦᱚᱸ ᱠᱟᱹᱴᱤᱡ ᱛᱚᱞ ᱠᱚᱜᱼᱟ ᱦᱩᱱᱟᱹᱝ, ᱚᱱᱟ ᱠᱚᱦᱚᱸ ᱵᱟᱝ ᱛᱚᱞ ᱟᱠᱟᱱᱟ᱾ ᱚᱱᱟ ᱠᱚᱫᱚ ᱦᱟᱸᱜ ᱛᱮᱦᱮᱧ ᱵᱚᱫᱷᱮ ᱠᱟᱹᱢᱤ ᱦᱩᱭᱩᱜᱼᱟ᱾ ᱠᱚᱲᱟ ᱠᱚᱠᱚ ᱦᱮᱡ ᱡᱟᱣᱨᱟᱭᱮᱱᱟ ᱠᱚ ᱱᱤᱛ ᱫᱚ ᱵᱟᱹᱭ ᱵᱟᱹᱭ ᱛᱮ᱾ ᱟᱨ ᱦᱟᱱᱛᱮ ᱨᱮᱫᱚ ᱠᱚ ᱠᱟᱹᱢᱤ ᱵᱟᱲᱟᱭᱮᱫ ᱛᱟᱵᱚᱱᱟ ᱠᱚ᱾ ᱟᱨ ᱵᱟᱹᱠᱤ ᱠᱚᱲᱟ ᱫᱚ ᱵᱟᱠᱚ ᱦᱮᱡ ᱟᱠᱟᱱ ᱜᱮᱭᱟ᱾ ᱦᱚᱞᱟ ᱫᱚ ᱟᱹᱰᱤ ᱥᱟᱸᱜᱮ ᱜᱮᱵᱚ ᱛᱟᱦᱮᱸ ᱠᱟᱱᱟ, ᱟᱨ ᱛᱮᱦᱮᱧ ᱫᱚ ᱠᱟᱹᱴᱤᱡ ᱠᱚᱢ ᱫᱷᱟᱨᱟ ᱜᱮᱭᱟ ᱵᱚ᱾ ᱛᱚ ᱯᱷᱟᱭᱱᱟᱞᱤ ᱜᱟᱛᱮ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱯᱳᱞᱳ ᱯᱩᱨᱟᱹᱭᱮᱱᱟ᱾ ᱟᱨ ᱯᱩᱞᱚ ᱯᱩᱨᱟᱹᱭᱮᱱᱟ᱾ ᱱᱚᱜᱼᱚ ᱱᱚᱝᱠᱟ ᱟᱞᱮ ᱴᱚᱞᱟ ᱠᱚᱲᱟ ᱠᱚ ᱟᱹᱰᱤ ᱜᱟᱱ ᱪᱷᱩᱴᱟᱹᱣ ᱠᱟᱛᱮ, ᱠᱩᱨᱩᱢᱩᱴᱩ ᱠᱟᱛᱮ ᱱᱚᱣᱟ ᱯᱩᱞᱚ ᱵᱮᱱᱟᱣ ᱦᱩᱭᱱᱟ᱾ ᱟᱨ ᱚᱱᱮ ᱚᱱᱛᱮ ᱦᱚᱸ ᱠᱟᱹᱴᱤᱡ ᱠᱚ ᱥᱚᱲᱚᱠ ᱵᱟᱲᱟ ᱧᱚᱜ ᱠᱮᱜᱼᱟ ᱞᱮ, ᱚᱱᱟ ᱠᱚ ᱞᱟᱴᱟ ᱠᱚᱞᱮ ᱢᱟᱜ ᱥᱟᱯᱷᱟ ᱠᱮᱜᱼᱟ᱾ ᱟᱨ ᱱᱚᱰᱮ ᱢᱤᱫᱴᱮᱱ ᱫᱩᱲᱩᱵᱟᱜ ᱞᱮ ᱵᱮᱱᱟᱣ ᱟᱠᱟᱫ, ᱱᱩᱭ ᱵᱟᱹᱵᱩ ᱜᱤᱫᱽᱨᱟᱹᱭ ᱛᱤᱸᱜᱩ ᱟᱠᱟᱱᱟ᱾ ᱟᱨ ᱵᱟᱝᱠᱷᱟᱱ ᱫᱚ ᱢᱟᱲᱟᱝ ᱫᱚ ᱱᱚᱰᱮ ᱞᱮ ᱯᱟᱨᱚᱢᱚᱜ ᱠᱟᱱ ᱛᱟᱦᱮᱱᱟ, ᱚᱱᱟ ᱤᱭᱟᱹ ᱨᱮ, ᱚᱸᱰᱮ ᱯᱟᱨᱚᱢ ᱠᱟᱛᱮ ᱦᱟᱱᱛᱮ ᱞᱮ ᱯᱟᱨᱚᱢᱚᱜ ᱠᱟᱱ ᱛᱟᱦᱮᱸᱫ᱾ ᱤᱱᱟᱹ ᱯᱚᱨᱮ ᱱᱚᱜᱼᱚᱭ ᱞᱮ ᱯᱩᱞᱚ ᱠᱮᱜᱼᱟ, ᱚᱱᱟ ᱯᱩᱞᱚ ᱨᱮ ᱟᱹᱰᱤ ᱜᱟᱱ ᱦᱚᱲ ᱠᱚ ᱥᱩᱵᱤᱫᱷᱟᱹᱜ ᱠᱟᱱᱟ ᱠᱚ᱾ ᱟᱨ ᱱᱩᱭ ᱵᱟᱹᱵᱩ ᱜᱤᱫᱽᱨᱟᱹ ᱱᱚᱛᱮ ᱨᱮ ᱥᱟᱭᱠᱮᱞ ᱫᱮᱡ ᱦᱮᱡ ᱟᱠᱟᱱᱟ, ᱱᱚᱣᱟ ᱯᱩᱞᱚ ᱠᱚᱨᱮ ᱫᱮᱡ ᱵᱟᱲᱟᱜ ᱠᱟᱱᱟᱭ᱾ ᱵᱚᱭᱦᱟ ᱠᱚ, ᱟᱞᱮ ᱴᱚᱞᱟ ᱨᱮᱱ ᱠᱚᱲᱟ ᱠᱚᱣᱟᱜ ᱟᱹᱰᱤ ᱠᱩᱨᱩᱢᱩᱴᱩ ᱤᱫᱤ ᱠᱟᱛᱮ ᱱᱚᱣᱟ ᱠᱟᱹᱢᱤ ᱦᱚᱨᱟ ᱦᱩᱭ ᱟᱠᱟᱱᱟ᱾ ᱛᱚ ᱩᱱᱠᱩ ᱞᱟᱹᱜᱤᱫ ᱛᱮ ᱢᱤᱫᱴᱮᱱ ᱞᱟᱭᱤᱠ ᱦᱩᱭᱩᱜ ᱢᱟ᱾ ᱟᱨ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱱᱚᱣᱟ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱡᱩᱫᱤ ᱵᱮᱥ ᱯᱮ ᱵᱩᱡᱷᱟᱹᱣ ᱠᱮᱫ ᱠᱷᱟᱱ ᱫᱚ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱠᱷᱟᱱ ᱡᱚᱦᱟᱨ ᱜᱮ᱾